ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ ᱱᱟᱦᱟᱜ᱾ ᱱᱚᱜᱼᱚᱭ ᱥᱮᱛᱟᱜ ᱥᱮᱛᱟᱜ, ᱥᱮᱛᱟᱜ ᱫᱚ ᱵᱟᱝ, 8ᱴᱟ ᱥᱟᱰᱮ ᱞᱟᱹᱜᱤᱫ, 7:48 ᱥᱟᱰᱮ ᱟᱠᱟᱱᱟ᱾ ᱟᱨ ᱡᱚᱜ ᱵᱟᱲᱟ ᱫᱚ ᱢᱤᱫ ᱫᱷᱟᱣ ᱫᱚᱧ ᱪᱟᱵᱟ ᱞᱮᱜᱼᱟ, ᱟᱨᱦᱚᱸ ᱠᱚ ᱚᱡᱽᱨᱟ ᱟᱹᱧ ᱠᱟᱱᱟ᱾ ᱚᱡᱽᱨᱟ ᱫᱚ ᱛᱟᱵᱚᱱ ᱱᱚᱣᱟ ᱠᱷᱟᱹᱛᱤᱨ ᱡᱚᱨᱚᱜ ᱠᱟᱱᱟ ᱥᱮ, ᱚᱱᱟ ᱨᱤᱯᱮᱭᱟᱨᱤᱝ ᱪᱟᱹᱞᱩ ᱟᱠᱟᱱᱟ, ᱱᱤᱛᱚᱜ ᱦᱚᱸ ᱚᱱᱛᱮ ᱠᱚ ᱚᱪᱚᱜ ᱟᱠᱟᱱᱟ ᱛᱟᱨᱵᱷᱚᱝ᱾ ᱟᱨ ᱚᱱᱟᱛᱮ ᱫᱩᱲᱩᱵ ᱟᱠᱟᱱᱟᱹᱧ ᱦᱟᱯᱮ, ᱱᱤᱛᱚᱜ ᱠᱟᱹᱢᱤ ᱵᱟᱭ ᱜᱟᱱᱚᱜ ᱠᱟᱱᱟ, ᱥᱟᱯᱷᱟᱭᱟᱢ ᱟᱨᱦᱚᱸ ᱚᱡᱽᱨᱟᱜᱼᱟ᱾ ᱚᱱᱟᱛᱮ ᱟᱨ ᱞᱩᱜᱽᱲᱤ ᱠᱚᱫᱚ ᱥᱟᱯᱷᱟ ᱜᱚᱫ ᱠᱮᱜᱼᱟᱹᱧ ᱦᱟᱸᱜ, ᱟᱨ ᱱᱚᱛᱮ ᱨᱮ ᱪᱟᱹᱞᱩ ᱠᱮᱜᱼᱟᱹᱧ᱾ ᱡᱚᱦᱟᱨ ᱜᱮ ᱛᱟᱵᱚ᱾ ᱦᱮᱸᱫᱮ ᱜᱚᱢᱠᱮ ᱯᱟᱥᱴᱟ ᱥᱮᱫ᱾ ᱢᱟᱱᱮ ᱪᱮᱫ ᱩᱛᱩᱭ ᱟᱢ? ᱱᱚᱣᱟ ᱞᱟᱭᱤᱴ ᱨᱮᱱᱟᱜ ᱯᱷᱮᱥᱤᱞᱤᱴᱤ ᱤᱧᱟᱹᱜ ᱠᱮᱢᱮᱨᱟ ᱵᱷᱮᱜᱟᱨ ᱜᱮᱭᱟ᱾ ᱛᱚ ᱪᱚᱸᱫᱟᱱᱟᱜ ᱪᱟᱹᱞᱩ ᱟᱠᱟᱱᱟ᱾ ᱱᱚᱛᱮ ᱨᱮ ᱫᱟᱠᱟ, ᱱᱚᱛᱮ ᱨᱮ ᱩᱛᱩ᱾ ᱱᱚᱰᱮ ᱪᱟᱹᱞᱩ ᱦᱩᱭ ᱟᱠᱟᱱᱟ ᱵᱮᱸᱜᱟᱲ, ᱵᱤᱞᱟᱹᱛᱤ ᱟᱨ ᱪᱤᱞᱤ ᱦᱟᱹᱠᱩ ᱠᱚ ᱢᱮᱛᱟ ᱠᱚᱣᱟ? ᱰᱟᱹᱴᱠᱟᱹᱫ ᱦᱟᱹᱠᱩ᱾ ᱟᱭᱴᱮᱢ ᱠᱚ ᱧᱮᱞᱚᱜ ᱠᱟᱱᱟ ᱛᱟᱵᱚᱱ᱾ ᱟᱨ ᱛᱮᱦᱮᱧ ᱫᱚ ᱚᱱᱟ ᱯᱟᱛᱲᱟ ᱫᱟᱠᱟ ᱥᱟᱞᱟᱜ ᱫᱚ ᱵᱟᱝ, ᱵᱟᱥᱠᱮ ᱫᱟᱠᱟ ᱥᱟᱞᱟᱜ, ᱢᱟᱱᱮ ᱢᱟᱹᱲᱤ ᱫᱟᱠᱟ ᱥᱟᱞᱟᱜ ᱚᱱᱟ ᱡᱚᱢ ᱦᱩᱭᱩᱜᱼᱟ᱾ ᱟᱨ ᱵᱟᱹᱵᱩ ᱢᱟ ᱥᱠᱩᱞᱮ ᱪᱟᱞᱟᱣ ᱟᱠᱟᱱᱟ᱾ ᱟᱨ ᱟᱡ ᱵᱟᱠᱷᱨᱟ ᱥᱯᱮᱥᱟᱞ ᱫᱚ ᱱᱚᱜᱼᱚᱭ ᱱᱟ ᱛᱟᱵᱚ ᱵᱷᱩᱸᱰᱤ᱾ ᱟᱨ ᱚᱲᱟᱜ ᱠᱷᱚᱱ ᱦᱤᱡᱩᱜ ᱠᱟᱱᱟ ᱵᱚᱥᱛᱮ ᱛᱟᱵᱚᱱ ᱰᱟᱝᱨᱟ ᱠᱟᱴᱟ ᱟᱲᱟᱜ᱾ ᱠᱟᱹᱡ ᱵᱞᱟᱰ ᱠᱟᱹᱡ ᱥᱚᱴᱚᱜ ᱠᱟᱱᱟ, ᱟᱫᱚ ᱰᱟᱝᱨᱟ ᱠᱟᱴᱟ ᱠᱟᱹᱡ ᱠᱷᱟᱣᱟ ᱦᱩᱭᱩᱜᱼᱟ ᱱᱤᱭᱟᱹ ᱵᱟᱨᱥᱤᱧ ᱡᱳᱨᱥᱳᱨ᱾ ᱦᱮᱸ ᱡᱮ? ᱦᱮᱸ᱾ ᱵᱮᱥᱤ ᱨᱮ ᱱᱚᱣᱟ ᱫᱚ ᱠᱤᱨᱤᱧ ᱵᱟᱭ ᱦᱩᱭᱩᱜᱼᱟ, ᱠᱷᱟᱹᱞᱤ ᱵᱟᱲᱜᱮ ᱫᱷᱟᱲᱜᱮ ᱠᱚᱨᱮ ᱚᱱᱟ ᱢᱩᱰᱟᱹ ᱫᱷᱟᱨᱮ ᱠᱚᱨᱮ ᱥᱤᱫ ᱞᱮᱠᱷᱟᱱ ᱜᱟᱱᱚᱜᱼᱟ᱾ ᱟᱨ ᱠᱭᱟ ᱵᱚᱞᱮᱜᱟ? ᱫᱮ 10 ᱴᱟᱠᱟ, ᱵᱷᱟᱹᱴᱤ ᱥᱮᱫ ᱤᱧ ᱪᱟᱞᱟᱜᱼᱟ ᱵᱟᱝ? ᱫᱮᱱ 10 ᱴᱟᱠᱟ᱾ ᱴᱷᱤᱠ ᱜᱮᱭᱟ, ᱛᱟᱵᱚᱱ ᱪᱮᱫ ᱠᱚ ᱱᱟᱜ ᱪᱮᱠᱟ ᱦᱩᱭᱩᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ᱾ ᱱᱚᱛᱮ ᱨᱮ ᱱᱚᱣᱟ ᱵᱚᱛᱚᱞ ᱞᱤᱧ ᱨᱮᱰᱤ ᱟᱠᱟᱫᱼᱟ, ᱛᱚᱣᱟ ᱵᱟᱞᱟ ᱱᱟᱜ ᱦᱤᱡᱩᱜᱼᱟ ᱫᱤᱱ ᱜᱮ, ᱵᱚᱛᱚᱞ ᱫᱚ ᱵᱟᱭ ᱤᱫᱤ ᱛᱚᱨᱟᱭᱮᱜᱼᱟ᱾ ᱟᱫᱚ ᱡᱟᱣᱨᱟ ᱟᱠᱟᱱᱟ ᱯᱩᱱᱭᱟᱹ ᱵᱚᱛᱚᱞ, ᱚᱱᱟ ᱱᱟᱜ ᱤᱫᱤᱭᱟᱭ᱾ ᱱᱚᱜᱼᱚᱭ ᱵᱤᱴ ᱟᱨ ᱰᱟᱲᱤᱢᱵᱚ ᱨᱮᱭᱟᱜ ᱡᱩᱥ ᱵᱮᱱᱟᱣ ᱦᱩᱭᱩᱜ ᱞᱟᱹᱜᱤᱫ ᱱᱟᱜ, ᱠᱚᱢ ᱠᱚᱢ᱾ ᱟᱫᱷᱟ ᱟᱨ ᱟᱫᱷᱟ ᱫᱚ ᱜᱟᱯᱟ, ᱢᱤᱫ ᱫᱷᱟᱣ ᱨᱮᱫᱚ ᱵᱟᱡᱮ ᱜᱮ ᱵᱩᱡᱷᱟᱹᱜ ᱠᱟᱱᱟ᱾ ᱵᱤᱴ ᱡᱩᱥ᱾ ᱟᱨ ᱵᱟᱹᱵᱩ ᱟᱡ ᱵᱟᱵᱟ ᱫᱚ ᱪᱟᱞᱟᱣ ᱟᱠᱟᱱᱟᱭ ᱵᱚᱥ ᱴᱷᱮᱱ ᱥᱟᱢᱟᱱ ᱨᱤᱥᱤᱵᱷ, ᱪᱮᱫ ᱠᱚ ᱱᱟᱦᱟᱜ ᱠᱚ ᱵᱷᱮᱡᱟ ᱟᱠᱟᱫᱼᱟ ᱚᱱᱟ ᱠᱚ᱾ ᱟᱨ ᱟᱹᱣᱨᱤ ᱤᱥᱤᱱᱚᱜ ᱜᱮᱭᱟ ᱱᱟᱦᱟᱜ, ᱪᱮᱴᱮ ᱪᱮᱴᱮ ᱟᱡ ᱜᱮ ᱤᱥᱤᱱᱮᱜᱼᱟᱭ ᱟᱡᱟᱜ ᱯᱨᱚᱥᱮᱥ ᱛᱮ᱾ ᱚᱱᱛᱮ ᱵᱟᱹᱧ ᱵᱚᱱᱫ ᱦᱟᱛᱟᱲᱮᱜᱼᱟ, ᱤᱥᱤᱱ ᱫᱚ ᱤᱥᱤᱱ ᱟᱠᱟᱱᱟ, ᱟᱫᱚ ᱛᱤᱱᱟᱹᱜ ᱤᱥᱤᱱ ᱦᱚᱪᱚᱣᱟᱜ᱾ ᱛᱚ ᱴᱷᱤᱠ ᱜᱮᱭᱟ, ᱡᱩᱥ ᱞᱮᱜᱮ ᱵᱚ᱾ ᱩᱢ ᱦᱚᱸ ᱛᱮᱦᱮᱧ ᱫᱚ ᱟᱹᱣᱨᱤ ᱩᱢ ᱦᱩᱭᱩᱜᱼᱟ᱾ ᱟᱨ ᱫᱟᱞᱚᱵ ᱠᱚᱫᱚ ᱵᱷᱟᱜᱟᱣᱮᱱᱟ ᱠᱚ ᱛᱮᱦᱮᱧ ᱫᱚ, ᱜᱟᱯᱟ ᱟᱨ ᱫᱚᱦᱲᱟ᱾ ᱟᱨ ᱡᱟᱦᱟᱸ ᱠᱚᱨᱮ ᱡᱚᱨᱚᱜ ᱠᱟᱱᱟ ᱛᱚ ᱚᱱᱟ ᱠᱚᱨᱮ ᱥᱤᱜᱽᱱᱟᱞ ᱤᱧ ᱮᱢ ᱟᱠᱟᱫᱼᱟ, ᱦᱚᱴᱚᱨ ᱛᱟᱵ ᱟᱠᱟᱫ ᱟᱹᱧ᱾ ᱚᱱᱟ ᱯᱟᱭᱤᱯ ᱠᱚᱧ ᱦᱚᱴᱚᱨ ᱟᱠᱟᱫᱼᱟ᱾ ᱚᱱᱛᱮ ᱫᱚ ᱦᱩᱭ ᱠᱮᱜᱼᱟ ᱠᱚ, ᱚᱱᱛᱮ ᱫᱚ ᱱᱚᱰᱮ ᱢᱮᱱᱟᱜᱼᱟ ᱟᱨ ᱵᱷᱤᱛᱟᱹᱨ ᱨᱩᱢ ᱨᱮ ᱢᱤᱫᱴᱟᱝ ᱢᱮᱱᱟᱜᱼᱟ ᱱᱟᱦᱟᱜ᱾ ᱟᱨ ᱱᱤᱛᱚᱜ ᱥᱟᱰᱮ ᱠᱟᱱᱟ ᱛᱟᱵᱚ 3:30᱾ ᱨᱮᱥᱴ ᱵᱟᱲᱟ ᱧᱚᱜ ᱦᱩᱭ ᱞᱮᱱᱟ᱾ ᱟᱨ ᱨᱮᱥᱴ ᱢᱟ ᱱᱟᱦᱟᱜ ᱚᱱᱠᱟ ᱩᱱᱟᱹᱜ ᱥᱟᱯᱷᱤᱥᱮᱱᱴ ᱫᱚ ᱵᱟᱝ ᱦᱩᱭ ᱞᱮᱱᱟ, ᱪᱮᱫᱟᱜ ᱪᱮ ᱞᱩᱜᱽᱲᱤ ᱠᱚ ᱥᱟᱯᱷᱟ ᱦᱩᱭ ᱞᱮᱱᱟ ᱥᱮ, ᱢᱤᱫ ᱫᱷᱟᱣ ᱨᱤᱢᱤᱞᱮᱜᱼᱟ, ᱢᱤᱫ ᱫᱷᱟᱣ ᱥᱤᱛᱩᱝᱮᱜᱼᱟ, ᱦᱩᱲᱩ ᱞᱮᱠᱟ ᱛᱟᱥᱮ ᱦᱩᱭ ᱞᱮᱱᱟ, ᱢᱟᱱᱮ ᱦᱚᱨᱦᱚ ᱨᱚᱦᱚᱲ᱾ ᱟᱨ ᱱᱤᱛᱚᱝ ᱫᱚ, ᱛᱮᱦᱮᱧ ᱢᱟ ᱥᱩᱠᱩᱞᱵᱟᱨ ᱠᱟᱱᱟ, ᱨᱟᱭᱨᱚᱝᱯᱩᱨ ᱜᱟᱲ ᱵᱟᱡᱟᱨ ᱦᱟᱴ᱾ ᱛᱮᱦᱮᱧ ᱢᱟ ᱱᱚᱛᱮ ᱢᱟ ᱡᱚᱛᱚ ᱦᱚᱲ ᱦᱟᱯᱛᱟᱜ ᱟᱠᱚ ᱥᱩᱠᱩᱞᱵᱟᱨ ᱫᱤᱱ ᱨᱮ᱾ ᱟᱫᱚ ᱵᱟᱹᱵᱩᱡ ᱵᱟᱵᱟ ᱢᱮᱱᱮᱫᱼᱟᱭ, ᱵᱟᱝᱟ, ᱟᱡ ᱦᱚᱸ ᱢᱮᱱᱮ, ᱤᱧ ᱦᱚᱸ ᱢᱮᱱ ᱠᱮᱜᱼᱟᱹᱧ ᱡᱮ ᱡᱤᱞ ᱯᱤᱴᱷᱟᱹ ᱵᱚ ᱠᱚᱨᱟᱣ ᱧᱚᱜᱟ᱾ ᱟᱫᱚ ᱦᱚᱞᱚᱝ ᱠᱚᱢᱟ ᱵᱟᱹᱪᱩᱜᱼᱟ, ᱟᱫᱚ ᱪᱟᱣᱞᱮ ᱜᱮ ᱛᱟᱦᱮᱸ ᱠᱟᱱᱟ, ᱚᱱᱟᱜᱮ ᱞᱚᱦᱚᱫ ᱟᱛᱮ ᱱᱤᱛᱚᱜ ᱜᱨᱟᱭᱱᱰᱚᱨ ᱨᱮᱜᱮ ᱱᱟᱦᱟᱜ ᱯᱤᱥᱟᱹᱣ ᱦᱩᱭᱩᱜᱼᱟ᱾ ᱰᱷᱤᱝᱠᱤ ᱠᱚᱫᱚ ᱵᱟᱹᱪᱩᱜᱼᱟ ᱱᱟᱦᱟᱜ, ᱜᱨᱟᱭᱱᱰᱚᱨ ᱨᱮᱜᱮ᱾ ᱟᱨ ᱵᱟᱹᱵᱩ ᱫᱚ ᱚᱱᱛᱮ ᱨᱮ ᱯᱮᱸᱭᱟᱡᱽ ᱪᱷᱟᱰᱟᱣᱮᱫᱼᱟᱭ ᱱᱚᱜᱼᱚᱭ ᱱᱚᱛᱮ ᱨᱮ᱾ ᱟᱨ ᱵᱟᱹᱵᱩᱡ ᱵᱟᱵᱟ ᱫᱚ ᱪᱟᱞᱟᱣ ᱟᱠᱟᱱᱟᱭ ᱱᱟᱦᱟᱜ ᱦᱟᱴ ᱛᱮ ᱪᱮ ᱢᱟᱨᱠᱮᱴ ᱮ ᱪᱟᱞᱟᱣ ᱟᱠᱟᱱᱟ, ᱚᱠᱟ ᱠᱷᱚᱱ ᱪᱚ ᱱᱟᱦᱟᱜ ᱟᱹᱜᱩᱭᱟᱭ᱾ ᱟᱨ ᱤᱧ ᱫᱚ ᱛᱟᱵᱚᱱ ᱱᱟᱦᱟᱜ ᱱᱤᱛᱚᱜ ᱦᱚᱞᱚᱝ ᱞᱟᱹᱜᱤᱫ ᱤᱧ᱾ ᱟᱨ ᱥᱟᱠᱟᱢ ᱠᱚ ᱱᱟᱦᱟᱜ ᱢᱮᱱᱟᱜ ᱫᱚ ᱢᱮᱱᱟᱜᱼᱟ, ᱨᱚᱦᱚᱲ ᱟᱠᱟᱱᱟ, ᱮᱱᱠᱷᱟᱱ ᱫᱚ ᱱᱟᱦᱟᱜ ᱥᱟᱠᱟᱢ ᱠᱚ ᱱᱟᱦᱟᱜ ᱮ ᱟᱹᱜᱩ ᱛᱚᱨᱟᱭᱟ, ᱯᱟᱞᱮᱱ ᱦᱟᱴ ᱜᱮ ᱱᱟᱦᱟᱜ ᱮ ᱪᱟᱞᱟᱜᱼᱟ᱾ ᱡᱤᱞ ᱯᱤᱴᱷᱟᱹ ᱞᱮᱴᱚ ᱠᱚ ᱱᱟᱦᱟᱜ ᱠᱚᱨᱟᱣ ᱨᱮᱭᱟᱜ ᱵᱮᱵᱚᱥᱛᱷᱟ ᱢᱮᱱᱟᱜᱼᱟ ᱛᱮᱦᱮᱧ ᱫᱚ᱾ ᱛᱮᱦᱮᱧ ᱫᱚ ᱚᱲᱟᱜ ᱵᱟᱭ ᱨᱩᱣᱟᱹᱲ ᱠᱟᱱᱟ, ᱛᱮᱦᱮᱧ ᱫᱚ ᱜᱟᱹᱲᱭᱟᱹ ᱠᱟᱱᱟ, ᱜᱚᱴᱟ ᱫᱤᱱᱮ ᱜᱤᱛᱤᱡ ᱟᱠᱟᱱᱟ ᱵᱟᱹᱵᱩ ᱟᱭᱳ᱾ ᱟᱨ ᱴᱷᱤᱠ ᱜᱮᱭᱟ, ᱪᱚᱞᱚ ᱪᱷᱩᱴᱟᱹᱣ ᱞᱮᱱ ᱜᱤᱧ, ᱟᱹᱰᱤ ᱜᱟᱱ ᱱᱟᱦᱟᱜ ᱴᱟᱭᱤᱢ ᱤᱫᱤᱭᱟᱭ ᱱᱟᱦᱟᱜ ᱱᱚᱣᱟ ᱦᱚᱞᱚᱝ ᱨᱮ᱾ ᱟᱨ ᱱᱚᱰᱮ ᱫᱚ ᱱᱟᱦᱟᱜ ᱫᱩᱲᱩᱵ ᱴᱷᱤᱠ ᱠᱟᱛᱮ ᱤᱧ ᱦᱚᱞᱚᱝ ᱞᱟᱹᱜᱤᱫ ᱱᱟᱜ ᱛᱟᱵᱚ ᱚᱸᱰᱮ ᱢᱮᱱᱟᱜᱼᱟ᱾ ᱪᱟᱣᱞᱮ ᱫᱚ ᱞᱚᱦᱚᱫ ᱠᱟᱛᱮ ᱤᱧ ᱨᱚᱦᱚᱲ ᱧᱚᱜ ᱟᱠᱟᱫᱼᱟ᱾ ᱟᱨ ᱱᱚᱜᱼᱚᱭ ᱱᱚᱰᱮ ᱱᱟᱦᱟᱜ ᱢᱮᱱᱟᱜᱼᱟ ᱦᱟᱴᱟᱜ, ᱟᱫᱚ ᱚᱱᱟ ᱪᱮᱛᱟᱱ ᱨᱮ ᱯᱮᱯᱚᱨ ᱮᱢ ᱠᱟᱛᱮ ᱱᱚᱰᱮ ᱱᱟᱦᱟᱜ ᱪᱷᱟᱹᱨᱱᱤ ᱦᱩᱭᱩᱜᱼᱟ᱾ ᱟᱨ ᱵᱟᱹᱵᱩ ᱫᱚ, ᱮ ᱵᱟ, ᱪᱮᱫ ᱪᱤᱠᱟᱹᱭᱟᱯᱮ? ᱮ ᱜᱤᱫᱽᱨᱟᱹ, ᱛᱟ ᱠᱚᱭᱚᱜ ᱯᱮᱥᱮ᱾ ᱮᱭ, ᱠᱚᱭᱚᱜ ᱯᱮ ᱨᱮ᱾ ᱯᱩᱨᱟᱹ ᱫᱷᱮᱭᱟᱱ ᱥᱮ ᱤᱭᱟᱹ ᱯᱮᱸᱭᱟᱡᱽ ᱨᱟᱹᱥᱩᱱᱤᱧ ᱪᱷᱟᱲᱟᱣ ᱦᱚᱪᱚᱭᱮ ᱠᱟᱱᱟ᱾ ᱟᱨ ᱵᱟᱹᱴᱤ ᱞᱚᱴᱟ ᱠᱚᱫᱚ ᱡᱚᱛᱚᱣᱟᱜ ᱜᱟᱥᱟᱣ ᱨᱮᱰᱤ ᱦᱩᱭ ᱟᱠᱟᱱᱟ ᱱᱟᱦᱟᱜ ᱛᱟᱵᱚ᱾ ᱟᱨ ᱱᱚᱜᱼᱚᱭ ᱱᱚᱰᱮ ᱱᱟᱝᱠᱩ ᱦᱟᱹᱠᱩ ᱠᱚ ᱥᱟᱨᱮᱡ ᱟᱠᱟᱱᱟ, ᱤᱧ ᱢᱟ ᱵᱟᱭ ᱡᱚᱢ ᱥᱟᱱᱟ ᱠᱤᱫᱤᱧᱟ᱾ ᱰᱟᱝᱨᱟ ᱠᱟᱴᱟ ᱟᱲᱟᱜ ᱥᱟᱜ ᱜᱮ ᱢᱟᱹᱰᱤ ᱫᱟᱠᱟ ᱡᱚᱢ ᱦᱩᱭᱱᱟ, ᱚᱱᱟ ᱛᱤᱠᱤᱱ ᱫᱟᱠᱟ᱾ ᱟᱨ ᱱᱚᱜᱼᱚᱭ ᱱᱚᱰᱮ ᱛᱟᱵᱚ ᱢᱮᱱᱟᱜᱼᱟ ᱟᱹᱰᱤᱜᱟᱱ ᱥᱟᱢᱟᱱ᱾ ᱱᱚᱰᱮ ᱢᱮᱱᱟᱜᱼᱟ ᱚᱱᱟ ᱪᱟᱞᱟ, ᱪᱟᱞᱟ ᱫᱚ ᱵᱟᱝ, ᱪᱟᱹᱨᱱᱤ, ᱪᱟᱹᱨᱱᱤ ᱪᱮ ᱪᱮᱫ ᱪᱚᱝ᱾ ᱚᱱᱟᱛᱮ ᱵᱚ ᱴᱷᱩᱠᱩᱨ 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 ᱴᱷᱩᱠᱩᱨᱟ᱾ ᱪᱮᱫ ᱵᱟᱹᱧ ᱞᱮᱵᱮᱫ ᱠᱮᱜᱼᱟ? ᱟᱲᱟᱜ᱾ ᱛᱚ ᱤᱭᱟᱹ ᱨᱟᱦᱟ᱾ ᱱᱤᱛᱚᱝ ᱫᱚ ᱤᱱᱠᱟᱹ ᱥᱤᱛᱩᱝ ᱦᱚᱸ ᱵᱟᱝ, ᱪᱮ ᱨᱤᱢᱤᱞ ᱦᱚᱸ ᱵᱟᱝ᱾ ᱟᱹᱰᱤ ᱪᱮᱦᱨᱟ᱾ ᱟᱨ ᱡᱚᱛᱟ ᱠᱚ ᱵᱟᱹᱵᱩᱣᱟᱜ ᱛᱮᱦᱮᱧ ᱨᱮᱜᱮ ᱥᱟᱯᱷᱟ ᱦᱩᱭᱱᱟ, ᱪᱮᱫᱟᱜ ᱪᱮ 22 ᱛᱟᱹᱨᱤᱠᱷ, ᱜᱟᱯᱟ ᱢᱟ ᱱᱟᱦᱟᱜ 22 ᱛᱟᱹᱨᱤᱠᱷ᱾ ᱛᱚ ᱜᱟᱯᱟ ᱠᱷᱚᱱ ᱫᱟᱜ ᱢᱮᱱᱟᱜᱼᱟ, ᱚᱱᱟᱛᱮ ᱱᱟᱦᱟᱜ ᱛᱮᱦᱮᱧ ᱨᱮᱜᱮ ᱥᱠᱩᱞ ᱠᱷᱚᱱᱮ ᱦᱮᱡ ᱮᱱᱟ ᱟᱨ ᱥᱟᱯᱷᱟ ᱦᱩᱭ ᱟᱠᱟᱱᱟ ᱱᱟᱦᱟᱜ ᱵᱩᱴ ᱠᱚ, ᱢᱚᱡᱟ ᱠᱚ᱾ ᱟᱨ ᱱᱚᱛᱮ ᱨᱤᱧ ᱛᱟᱥᱮ ᱟᱠᱟᱫᱼᱟ ᱢᱟᱹᱨᱤᱪ, ᱨᱮᱢᱲᱮ ᱢᱟᱹᱨᱤᱪ, ᱜᱩᱢᱟᱹ ᱜᱩᱢᱟᱹᱜ ᱠᱟᱱ ᱛᱟᱦᱮᱱᱟ, ᱟᱫᱚᱧ ᱛᱟᱥᱮ ᱟᱠᱟᱫᱼᱟ᱾ ᱟᱨ ᱱᱚᱰᱮ ᱜᱩᱨᱩ ᱫᱷᱩᱱᱤᱭᱟᱹ ᱨᱚᱦᱚᱭ ᱦᱩᱭ ᱟᱠᱟᱱᱟ᱾ ᱟᱨ ᱱᱚᱜᱼᱚᱭ ᱱᱚᱰᱮ ᱜᱳᱞᱟᱯ ᱵᱟᱦᱟ, ᱱᱚᱰᱮᱱᱟᱜ ᱜᱳᱞᱟᱯ ᱵᱟᱦᱟ, ᱱᱚᱰᱮᱱᱟᱜ ᱜᱳᱞᱟᱯ ᱵᱟᱦᱟ ᱰᱟᱹᱨ ᱜᱮ ᱚᱸᱰᱮᱧ ᱜᱮᱸᱡᱟᱣ ᱟᱠᱟᱫᱼᱟ, ᱟᱫᱚ ᱥᱟᱜᱮᱱ ᱟᱠᱟᱱᱟ᱾ ᱱᱚᱰᱮ ᱵᱟᱦᱟ ᱜᱚᱫ ᱟᱠᱟᱱᱟ᱾ ᱢᱤᱫᱴᱟᱝ ᱱᱩᱭ ᱫᱚ ᱱᱟᱜ ᱜᱚᱥᱚ ᱜᱚᱫ ᱟᱠᱟᱱᱟᱭ᱾ ᱱᱩᱭ ᱪᱮᱦᱨᱟ ᱫᱷᱟᱨᱟ ᱧᱮᱞᱚᱜ ᱠᱟᱱᱟ᱾ ᱱᱚᱰᱮ ᱢᱤᱫᱴᱟᱝ ᱵᱟᱦᱟ ᱟᱠᱟᱱᱟᱭ᱾ ᱱᱚᱜᱼᱚᱭ ᱢᱤᱫᱴᱟᱝ ᱵᱷᱩᱴᱩᱜ ᱟᱠᱟᱱᱟᱭ, ᱱᱩᱭ ᱢᱤᱫᱴᱟᱝ, ᱱᱩᱭ ᱱᱟᱜ ᱜᱟᱯᱟ ᱠᱚᱛᱮ ᱯᱷᱩᱴᱟᱹᱣ ᱜᱚᱫᱚᱜᱼᱟᱭ᱾ ᱱᱚᱜᱼᱚᱭ ᱱᱚᱝᱠᱟ᱾ ᱟᱨ ᱛᱮᱦᱮᱧ ᱫᱚ ᱵᱟᱹᱵᱩ ᱟᱡ ᱵᱟᱵᱟ ᱱᱚᱣᱟ ᱠᱚᱨᱮ ᱜᱷᱟᱥ ᱠᱚᱭ ᱢᱟᱜ ᱧᱚᱜ ᱟᱠᱟᱫᱟ, ᱜᱷᱟᱥ ᱠᱚ ᱜᱩᱡᱩᱜ ᱢᱟ᱾ ᱚᱱᱠᱟ᱾ ᱟᱨ ᱱᱚᱰᱮ ᱨᱮᱱ ᱢᱟᱹᱨᱤᱪ ᱡᱚ ᱮᱦᱚᱵ ᱮᱱᱟ ᱠᱚ ᱛᱟᱵᱚᱱ ᱠᱚ ᱦᱮᱸᱫᱮ ᱦᱮᱸᱫᱮ᱾ ᱵᱤᱞᱤᱜ ᱡᱚᱦᱚᱜ ᱫᱚ ᱦᱟᱹᱨᱭᱟᱹᱲᱚᱜᱼᱟ, ᱦᱟᱹᱨᱭᱟᱹᱲ ᱠᱟᱛᱮᱫ ᱟᱨᱦᱚᱸ ᱟᱨᱟᱜᱚᱜᱼᱟ᱾ ᱛᱚ ᱱᱚᱜᱼᱚᱭ ᱱᱚᱝᱠᱟ ᱜᱷᱟᱹᱨᱲᱤ ᱠᱚᱠᱚ ᱵᱟᱹᱜᱤ ᱠᱟᱜᱼᱟ, ᱟᱫᱷᱟ ᱱᱟᱜ ᱠᱚ ᱫᱟᱞᱚᱵ ᱠᱟᱜᱼᱟ᱾ ᱚᱱᱟ ᱡᱚᱨᱤ ᱠᱚᱨᱮ, ᱡᱚᱨᱤ ᱠᱚᱧ ᱪᱤᱱᱦᱟᱹ ᱠᱟᱜᱼᱟ, ᱛᱚ ᱡᱟᱦᱟᱸ ᱠᱚᱨᱮ ᱡᱚᱨᱤ ᱠᱚ ᱮᱢ ᱟᱠᱟᱱᱟ, ᱚᱱᱟ ᱠᱚᱨᱮ ᱡᱚᱨᱚᱜ ᱠᱟᱱᱟ᱾ ᱟᱫᱚ ᱜᱟᱯᱟ ᱱᱟᱜ ᱠᱚ ᱯᱩᱨᱟᱹᱣᱟ ᱠᱚ ᱞᱟᱹᱭ ᱠᱟᱜᱼᱟ᱾ ᱪᱚᱞᱚ, ᱜᱷᱟᱹᱲᱤᱠ ᱵᱟᱝ ᱠᱟᱛᱮᱱ ᱠᱚ ᱠᱚᱢ ᱫᱚ ᱠᱚᱢ ᱜᱮᱭᱟ ᱱᱟᱦᱟᱜ, ᱰᱷᱮᱨ ᱫᱚ ᱵᱟᱹᱪᱩᱜ ᱟᱹᱱᱤᱡ᱾ ᱪᱤᱠᱟᱹᱭᱮᱱᱟ? ᱦᱮᱸ? ᱦᱟᱹᱥᱩᱭᱮᱫ ᱢᱮᱭᱟ? ᱡᱷᱟᱲᱟᱜ ᱠᱟᱱᱟᱢ? ᱪᱮᱫ ᱦᱟᱹᱥᱩᱭᱮᱫ ᱢᱮᱭᱟ? ᱟᱝᱜᱩᱲᱤ? ᱨᱟᱢᱟ? ᱱᱚᱠᱷᱚ? ᱦᱮᱸ ᱪᱮ? ᱩᱱᱟᱹᱜ ᱡᱳᱨ ᱥᱮ ᱫᱚ ᱪᱮᱫ ᱮᱢ ᱤᱭᱟᱹᱭᱮᱫᱼᱟ? ᱜᱮᱭᱟ ᱛᱟᱵᱚ, ᱰᱷᱮᱨ ᱫᱚ ᱵᱟᱝᱟ ᱱᱟᱦᱟᱜ᱾ ᱱᱮᱜᱼᱮ ᱱᱤᱱᱟᱹᱜ᱾ ᱟᱫᱚ ᱮᱱ ᱨᱮᱦᱚᱸ ᱱᱟᱦᱟᱜ ᱥᱚᱢᱚᱭ ᱞᱟᱜᱟᱣ ᱧᱚᱜ ᱜᱚᱫᱚᱜ ᱜᱮᱭᱟ᱾ ᱟᱨ ᱵᱟᱵᱟ ᱱᱟᱦᱟᱜ ᱮ ᱦᱮᱡ ᱟᱠᱟᱱᱟ ᱵᱤᱡᱮᱛᱟᱲ, ᱟᱫᱚᱞᱮ ᱯᱷᱳᱱ ᱟᱠᱟᱫᱮᱭᱟ ᱱᱚᱛᱮ ᱯᱟᱨᱚᱢᱚᱜ᱾ ᱛᱚ ᱤᱱᱟᱹᱜ ᱛᱮ ᱨᱮᱰᱤ ᱜᱚᱫᱚᱜᱼᱟ᱾ ᱟᱨ ᱵᱟᱹᱵᱩ ᱱᱟᱦᱟᱜ ᱛᱟᱵᱚᱱᱮ ᱜᱚᱲᱚᱣᱟᱹᱧ ᱠᱟᱱᱟ, ᱤᱧ ᱩᱸᱜᱩᱫ ᱫᱩᱲᱩᱵ ᱠᱟᱹᱡ ᱱᱟᱥᱮᱱᱟᱜ ᱤᱧ ᱢᱩᱥᱠᱤᱞ ᱧᱚᱜᱚᱜ ᱠᱟᱱᱟ ᱥᱮ, ᱚᱱᱟᱛᱮ ᱟᱡ ᱱᱟᱦᱟᱜ᱾ ᱪᱤᱠᱟᱹᱭᱮᱫ ᱟᱢ ᱵᱟ? ᱪᱟᱹᱨᱱᱤᱭᱮᱫ ᱟᱢ, ᱪᱟᱞᱟᱭᱮᱫ ᱟᱢ? ᱪᱟᱞᱟᱭᱮᱫ ᱟᱢ᱾ ᱪᱟᱞᱟᱭᱮᱫ ᱟᱢ᱾ ᱚᱱᱟ ᱫᱚ ᱵᱟᱹᱜᱤ ᱦᱚᱴᱚ ᱟᱫᱟ, ᱨᱟᱹᱥᱩᱱ ᱫᱚ ᱵᱟᱭ ᱪᱷᱟᱰᱟᱣ ᱫᱟᱲᱮᱭᱟᱫᱟ᱾ ᱟᱨ ᱦᱚᱞᱚᱝ ᱫᱚ ᱱᱟᱦᱟᱜ ᱛᱟᱵᱚ ᱞᱤᱧ ᱦᱩᱭ ᱠᱮᱜᱼᱟ, ᱱᱚᱜᱼᱚᱭ ᱱᱮᱜᱼᱮ ᱱᱤᱱᱟᱹᱜ ᱜᱮ, ᱤᱱᱟᱹᱜ ᱠᱷᱟᱱ ᱛᱮᱜᱮ ᱱᱟᱦᱟᱜ ᱵᱚ ᱦᱩᱭᱩᱜᱼᱟ᱾ ᱦᱮᱸ, ᱩᱯᱟᱹᱡ ᱵᱟᱵᱟ ᱦᱟᱴ ᱪᱮᱢ ᱪᱟᱞᱟᱣ ᱞᱮᱱᱟ? ᱢᱟᱨᱠᱮᱴ? ᱦᱟᱴ᱾ ᱦᱟᱴ, ᱥᱩᱠᱩᱞᱵᱟᱨ ᱦᱟᱴ, ᱜᱟᱲ ᱦᱟᱴ᱾ ᱪᱮᱫ ᱮᱢ ᱟᱹᱜᱩ ᱠᱮᱜᱼᱟ? ᱚᱰᱚᱠ ᱧᱚᱜ ᱢᱮᱥᱮ ᱜᱚ᱾ ᱵᱩᱨᱩ ᱫᱤᱥᱚᱢ ᱦᱚᱲ ᱦᱩᱭ ᱠᱟᱛᱮᱫ ᱥᱟᱠᱟᱢ ᱠᱤᱨᱤᱧ ᱪᱟᱞᱟᱣ ᱛᱟᱵᱚᱱ᱾ ᱪᱤᱠᱮᱱ᱾ ᱱᱚᱣᱟ ᱦᱚᱸ ᱪᱤᱠᱮᱱ᱾ ᱵᱟᱨ ᱯᱨᱚᱠᱟᱨ ᱢᱮᱱᱟᱜᱼᱟ, ᱵᱚᱭᱞᱟᱨ ᱟᱨ ᱫᱮᱥᱤ᱾ ᱫᱷᱟᱱᱤᱭᱟᱹ 10 ᱴᱟᱠᱟ᱾ ᱱᱤᱛᱚᱜ ᱡᱟᱦᱟᱸᱭ ᱠᱚ ᱪᱟᱥᱮᱫᱼᱟ, ᱩᱱᱠᱩ ᱫᱚ ᱯᱩᱨᱟᱹ ᱠᱚ ᱠᱤᱥᱟᱹᱬᱚᱜ ᱠᱟᱱᱟ᱾ ᱚᱠᱟ ᱞᱮᱠᱟ ᱠᱚ ᱪᱟᱥᱮᱫᱼᱟ, ᱤᱧ ᱦᱚᱸ ᱵᱟᱹᱧ ᱵᱩᱡᱷᱟᱹᱣ ᱱᱤᱱᱟᱹᱜ ᱜᱮᱢ ᱟᱹᱜᱩ ᱠᱮᱜᱼᱟ? ᱪᱮᱫ ᱦᱚᱸ ᱵᱟᱝ ᱟᱨ? ᱦᱮᱸ, ᱦᱚᱨᱚᱵᱚᱨᱚ ᱫᱚ᱾ ᱥᱚᱨᱴ ᱴᱟᱭᱤᱢ᱾ ᱦᱳᱭ, ᱛᱚᱵᱮ ᱴᱷᱤᱠ ᱜᱮᱭᱟ᱾ ᱱᱚᱜᱼᱚᱭ ᱵᱷᱚᱨᱚᱱᱰᱤᱭᱟᱹ ᱦᱟᱴ ᱥᱮᱫ ᱵᱚ ᱪᱟᱞᱟᱜᱼᱟ᱾ ᱛᱤᱥ? ᱛᱚ ᱴᱷᱤᱠ ᱜᱮᱭᱟ, ᱤᱧ ᱫᱚ ᱫᱟᱠᱟᱧ ᱪᱚᱸᱫᱟ ᱧᱚᱜ ᱠᱟᱜᱼᱟ᱾ ᱟᱨ ᱯᱟᱛᱲᱟ ᱧᱚᱜ, ᱤᱧ ᱢᱟ ᱯᱟᱛᱲᱟ ᱵᱟᱹᱧ ᱵᱟᱲᱟᱭ ᱫᱚ᱾ ᱚᱱᱠᱟ ᱜᱮ ᱥᱟᱥᱛᱟ ᱫᱚ᱾ ᱱᱤᱛᱚᱝ ᱫᱚ ᱛᱟᱵᱚ ᱪᱟᱹᱞᱩ ᱩᱛᱟᱹᱨᱚᱜ ᱞᱟᱹᱜᱤᱫ ᱯᱨᱚᱥᱮᱥ, ᱛᱟᱣᱟ ᱡᱚᱠᱷᱟ ᱛᱮ ᱱᱟᱦᱟᱜ ᱯᱤᱴᱷᱟᱹ ᱦᱩᱭᱩᱜ ᱞᱟᱹᱜᱤᱫ᱾ ᱯᱟᱛᱲᱟ ᱢᱟᱨᱟᱝ ᱮᱱᱟ ᱟᱨ ᱛᱟᱣᱟ ᱢᱟ ᱦᱩᱰᱤᱧ ᱜᱮᱭᱟ ᱱᱟᱦᱟᱜ ᱛᱟᱵᱚ᱾ ᱱᱟᱫᱽᱣᱟ ᱠᱚᱨᱮ ᱢᱟ ᱱᱟᱦᱟᱜ, ᱱᱟᱫᱽᱣᱟ ᱠᱚ ᱱᱟᱦᱟᱜ ᱵᱟᱹᱪᱩᱜᱼᱟ ᱱᱚᱰᱮ᱾ ᱱᱚᱜᱼᱚᱭ ᱡᱤᱞ ᱫᱚ ᱤᱥᱤᱱ ᱴᱷᱤᱠ ᱟᱠᱟᱱᱟ, ᱦᱚᱞᱚᱝ ᱠᱚ ᱥᱩᱨ ᱴᱷᱤᱠ ᱟᱠᱟᱱᱟ᱾ ᱡᱚᱛᱚᱣᱟᱜ ᱜᱮ ᱱᱟᱦᱟᱜ ᱥᱩᱨ ᱴᱷᱤᱠ ᱟᱠᱟᱱᱟ᱾ ᱯᱩᱨᱟᱹ ᱱᱤᱛᱚᱜ ᱫᱚ ᱱᱟᱦᱟᱜ ᱪᱟᱨᱯᱟ ᱦᱩᱭᱩᱜᱼᱟ ᱛᱟᱵᱚ᱾ ᱟᱨ ᱵᱟᱵᱟ ᱟᱡ ᱵᱟᱵᱟ ᱫᱚ ᱫᱮᱥᱤ ᱥᱤᱢ ᱡᱤᱞ ᱮ ᱩᱛᱩᱭᱮᱫᱼᱟ ᱱᱤᱛᱚᱝ ᱫᱚ᱾ ᱟᱨ ᱫᱟᱠᱟ ᱪᱚᱸᱫᱟ ᱟᱠᱟᱱᱟ ᱱᱟᱦᱟᱜ᱾ ᱛᱚ ᱪᱟᱨᱯᱟ ᱱᱚᱰᱮ ᱢᱟᱲᱟᱝ ᱵᱚ ᱤᱭᱟᱹ ᱞᱮᱜᱮ, ᱥᱚᱲᱮ ᱧᱚᱜ ᱞᱮᱜᱮ, ᱟᱨ ᱱᱟᱦᱟᱜ ᱵᱚ ᱪᱟᱨᱯᱟᱭᱟ᱾ ᱱᱤᱛᱚᱜ ᱟᱡ ᱫᱚ ᱱᱟᱜ ᱛᱟᱵᱚᱱ ᱪᱷᱩᱴᱟᱹᱣ ᱟᱠᱟᱱᱟ᱾ ᱯᱩᱨᱟᱹ ᱱᱚᱰᱮ ᱯᱟᱜᱟᱣ ᱴᱷᱤᱠᱮᱜᱼᱟ ᱱᱟᱜ, ᱟᱨ ᱯᱟᱛᱲᱟ ᱠᱚᱢᱟᱭ ᱨᱮᱰᱤ ᱟᱠᱟᱫᱼᱟ, ᱫᱟᱜ ᱨᱮ ᱞᱚᱦᱚᱫ ᱴᱷᱤᱠ ᱠᱟᱛᱮᱫ᱾ ᱫᱟᱜ ᱨᱮ ᱞᱚᱦᱚᱫ ᱫᱚ ᱵᱟᱝ, ᱟᱹᱨᱩᱵ ᱟᱠᱟᱫ᱾ ᱦᱮᱸ, ᱟᱹᱨᱩᱵ ᱟᱠᱟᱫᱼᱟ᱾ ᱚᱠᱟ ᱵᱩᱨᱩ ᱨᱮᱭᱟᱜ ᱠᱚ, ᱚᱠᱟ ᱵᱩᱨᱩ ᱠᱚᱨᱮ ᱪᱮ ᱫᱷᱩᱲᱤ ᱢᱩᱲᱤ ᱠᱚ ᱛᱟᱦᱮᱸ ᱠᱚᱜᱼᱟ, ᱟᱹᱨᱩᱵ ᱢᱟ ᱱᱤᱦᱟᱹᱛᱤ ᱫᱚᱨᱠᱟᱨ᱾ ᱵᱟᱢ ᱰᱷᱮᱨ ᱟᱠᱟᱫ ᱛᱚ ᱦᱚᱞᱚᱝ ᱠᱚ, ᱵᱟᱠᱷᱟᱱ ᱮᱠᱮᱱ ᱦᱚᱞᱚᱝ ᱦᱚᱞᱚᱝ ᱜᱮᱵᱚ ᱡᱚᱢᱟ ᱱᱟᱜ᱾ ᱪᱮ ᱟᱢ ᱫᱚ ᱡᱚᱢ ᱥᱟᱱᱟᱭᱮᱫ ᱢᱮᱭᱟ ᱪᱮ ᱵᱟᱝ? ᱯᱩᱨᱟᱹ ᱡᱳᱨᱥᱳᱨ᱾ ᱵᱮᱥᱤ ᱱᱚᱰᱮ ᱛᱟᱵᱚᱱ ᱥᱩᱱᱩᱢ ᱫᱩᱞ ᱵᱤᱱ᱾ ᱢᱤᱫᱴᱟᱝ ᱯᱤᱴᱷᱟᱹ ᱫᱚ ᱛᱟᱵᱚ ᱤᱥᱤᱱ ᱮᱱᱟ, ᱱᱤᱛᱚᱜ ᱫᱚ ᱪᱟᱹᱞᱩ ᱟᱠᱟᱫ ᱞᱮ᱾ ᱥᱤᱵᱤᱞ ᱠᱟᱱᱟ᱾ ᱢᱤᱫᱴᱟᱝ ᱯᱤᱴᱷᱟᱹ ᱫᱚᱞᱮ ᱡᱚᱢ ᱦᱩᱭ ᱜᱚᱫ ᱠᱮᱜᱼᱟ, ᱟᱨ ᱢᱤᱫᱴᱟᱝ ᱯᱤᱴᱷᱟᱹ ᱱᱤᱛᱚᱜ ᱪᱟᱹᱞᱩ ᱟᱠᱟᱱᱟ ᱛᱟᱵᱚ ᱞᱮᱴᱚ ᱥᱟᱞᱟᱜ, ᱚᱱᱟ ᱫᱚ ᱡᱚᱢ ᱦᱩᱭᱩᱜ ᱠᱟᱱᱟ᱾ ᱟᱨ ᱜᱚᱢᱦᱟ ᱯᱟᱨᱟᱵᱽ ᱟᱹᱣᱨᱤ ᱥᱮᱴᱮᱨᱚᱜ ᱨᱮᱜᱮ ᱜᱚᱢᱦᱟ ᱞᱮᱠᱟ ᱜᱮ ᱵᱩᱡᱷᱟᱹᱣ ᱜᱚᱫ ᱮᱱᱟ᱾ ᱟᱨ ᱧᱮᱞ ᱫᱟᱲᱮᱭᱟᱜ ᱠᱟᱱᱟ ᱯᱮ ᱱᱚᱜᱼᱚᱭ ᱫᱮᱥᱤ ᱥᱤᱢ ᱡᱤᱞᱟᱜ ᱞᱮᱴᱚ, ᱟᱨ ᱯᱟᱛᱲᱟ ᱢᱟ ᱵᱟᱹᱱᱩᱜᱼᱟ, ᱯᱟᱛᱲᱟ ᱯᱷᱩᱲᱩᱜ